ᱦᱮᱞᱳ ᱥᱟᱱᱟᱢ ᱜᱟᱛᱮ ᱠᱚ, ᱛᱮᱦᱮᱧ ᱤᱧ ᱦᱮᱡ ᱠᱟᱱ ᱛᱟᱦᱮᱱᱟ ᱫᱩᱢᱠᱟ, ᱟᱨ ᱫᱩᱢᱠᱟ ᱨᱮ ᱛᱮᱦᱮᱧ ᱠᱟᱹᱴᱤᱡ ᱢᱟᱪᱷᱟ ᱢᱤᱴᱤᱝ ᱛᱟᱦᱮᱸ ᱠᱟᱱ ᱛᱟᱞᱮᱭᱟ᱾ ᱢᱤᱴᱤᱝ ᱯᱩᱨᱟᱹᱣ ᱠᱟᱛᱮ ᱱᱤᱛᱚᱜ ᱚᱲᱟᱜ ᱤᱧ ᱨᱩᱣᱟᱹᱲᱚᱜ ᱠᱟᱱᱟ, ᱟᱨ ᱵᱟᱥ ᱨᱮ ᱱᱤᱛᱚᱜ ᱴᱤᱠᱤᱴ ᱠᱚᱧ ᱠᱟᱴᱟᱣ ᱪᱩᱠᱟᱹᱣ ᱠᱮᱫᱟ, ᱤᱥᱠᱮ ᱵᱟᱫ ᱱᱤᱛᱚᱜ ᱚᱲᱟᱜ ᱤᱧ ᱨᱩᱣᱟᱹᱲᱚᱜ ᱠᱟᱱᱟ᱾ ᱛᱮᱦᱮᱧᱟᱜ ᱢᱳᱥᱚᱢ ᱫᱚ ᱥᱮᱛᱟᱜ ᱠᱷᱚᱱ ᱜᱮ ᱟᱹᱰᱤ ᱵᱮᱥ ᱮ ᱫᱚᱦᱚ ᱟᱠᱟᱫᱟ, ᱟᱨ ᱥᱤᱛᱩᱝ ᱦᱚᱸ ᱛᱮᱦᱮᱧ ᱫᱚ ᱵᱟᱭ ᱥᱤᱛᱩᱝ ᱟᱠᱟᱫᱟ, ᱚᱱᱟ ᱤᱭᱟᱹᱛᱮ ᱟᱹᱰᱤ ᱢᱚᱡᱽ ᱥᱟᱯᱷᱟᱨ ᱨᱮ ᱟᱹᱭᱠᱟᱹᱜ ᱠᱟᱱᱟ᱾ ᱨᱤᱢᱤᱞ ᱧᱚᱜ ᱠᱟᱫᱟ ᱟᱨ ᱟᱹᱰᱤ ᱡᱟᱹᱥᱛᱤ ᱦᱟᱨᱤᱭᱟᱞᱤ ᱜᱮ ᱟᱹᱭᱠᱟᱹᱜ ᱠᱟᱱᱟ ᱛᱮᱦᱮᱧ ᱫᱚ᱾ ᱛᱷᱚᱲᱟ ᱜᱷᱟᱹᱲᱤᱡ ᱵᱟᱫᱽ ᱨᱮ ᱱᱤᱛᱚᱜ ᱜᱟᱱᱫᱷᱤ ᱢᱚᱭᱫᱟᱱ ᱞᱮ ᱛᱤᱭᱟᱹᱜ ᱞᱟᱹᱜᱤᱫ, ᱟᱨ ᱚᱸᱰᱮ ᱯᱟᱥᱮᱡ 5 ᱢᱤᱱᱤᱴ ᱜᱟᱱ ᱠᱚ ᱛᱤᱸᱜᱩᱭᱟ᱾ ᱯᱷᱟᱭᱱᱟᱞᱤ ᱱᱤᱛᱚᱜ ᱜᱟᱱᱫᱷᱤ ᱢᱚᱭᱫᱟᱱ ᱞᱮ ᱛᱤᱭᱟᱹᱜ ᱪᱩᱠᱟᱹᱣ ᱠᱟᱫᱟ᱾ ᱠᱟᱯᱷᱤ ᱴᱟᱭᱤᱢ ᱥᱟᱯᱷᱟᱨ ᱠᱟᱛᱮ ᱤᱧ ᱱᱟᱞᱟᱧ ᱛᱤᱭᱟᱹᱜ ᱠᱮᱫᱟ, ᱟᱨ ᱟᱹᱰᱤ ᱡᱳᱨ ᱨᱮᱸᱜᱮᱡ ᱠᱟᱫᱤᱧ ᱛᱟᱦᱮᱸ ᱠᱟᱱᱟ᱾ ᱛᱚᱵᱮ ᱤᱧ ᱞᱟᱦᱟᱨᱮ ᱮᱜᱽᱨᱳᱞ ᱤᱧ ᱡᱚᱢ ᱠᱮᱫᱟ, ᱤᱥᱠᱮ ᱵᱟᱫ ᱟᱭᱤᱥᱠᱨᱤᱢ ᱤᱧ ᱡᱚᱢ ᱠᱮᱫᱟ᱾ ᱤᱧ ᱵᱚᱭᱦᱟ ᱤᱱᱟᱹᱜ ᱛᱮᱜᱮ ᱦᱮᱡ ᱮᱱᱟ ᱤᱫᱤ ᱞᱟᱹᱜᱤᱫ᱾ ᱴᱷᱤᱠ ᱜᱮᱭᱟ ᱡᱚᱛᱚ ᱠᱚ, ᱛᱚᱵᱮ ᱵᱟᱭ ᱵᱟᱭ᱾